ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱟᱢ ᱨᱮᱱ ᱥᱟᱱᱛᱟᱞ ᱠᱚ ᱱᱤᱛ ᱦᱚᱸ ᱡᱟᱹᱛᱤ ᱡᱩᱲᱩ ᱵᱟᱠᱚ ᱧᱟᱢ ᱟᱠᱟᱫᱟ ᱟᱨ ᱟᱥᱟᱢ ᱨᱮᱱ ᱥᱟᱱᱛᱟᱞ ᱠᱚ ᱪᱟ ᱡᱟᱹᱛᱤ ᱢᱮᱱᱛᱮ ᱠᱚ ᱢᱮᱛᱟ ᱠᱚ ᱠᱟᱱ ᱵᱤᱨᱳᱫᱷ ᱨᱮ ᱜᱳᱞᱟᱜᱷᱟᱴ ᱡᱤᱞᱟ ᱨᱮᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱵᱟᱭᱤᱠ ᱨᱮᱞᱤ᱾ ᱛᱮᱦᱮᱧ ᱜᱳᱞᱟᱜᱷᱟᱴ ᱡᱤᱞᱟ ᱫᱷᱚᱱᱥᱨᱤ ᱟᱧᱪᱚᱞᱤᱠ ᱢᱟᱹᱡᱷᱤ ᱢᱚᱱᱰᱚᱞ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱨ ᱢᱟᱹᱡᱷᱤ ᱢᱚᱱᱰᱚᱞ ᱦᱚᱛᱮᱛᱮ ᱵᱟᱭᱤᱠ ᱟᱨ ᱥᱟᱭᱠᱮᱞ ᱨᱮᱞᱤ ᱦᱩᱭᱱᱟ᱾ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱥᱚᱦᱚᱫ ᱯᱟᱨᱟᱱᱤᱠ ᱞᱩᱠᱷᱤᱱᱟᱛᱷ ᱦᱮᱢᱵᱨᱚᱢ ᱟᱹᱰᱤ ᱜᱟᱱ ᱠᱟᱛᱷᱟᱭ ᱞᱟᱹᱭ ᱠᱮᱫᱟ᱾ ᱵᱟᱭᱤᱠ ᱨᱮᱞᱤ ᱦᱚᱛᱮᱛᱮ ᱟᱥᱟᱢ ᱥᱚᱨᱠᱟᱨ ᱴᱷᱮᱱ ᱟᱠᱚᱣᱟᱜ ᱫᱟᱹᱵᱤ ᱫᱚ ᱱᱚᱣᱟ ᱞᱮᱠᱟ ᱠᱚ ᱫᱚᱦᱚ ᱟᱠᱟᱫᱟ᱾ ᱯᱟᱹᱦᱤᱞ ᱨᱮ ᱟᱥᱟᱢ ᱨᱮᱱ ᱥᱟᱱᱛᱟᱞ ᱠᱚ ᱡᱮᱢᱚᱱ ᱩᱥᱟᱹᱨᱟ ST ᱠᱚ ᱧᱟᱢ᱾ ᱫᱚᱥᱟᱨ ᱨᱮ ᱟᱥᱟᱢ ᱨᱮᱱ ᱥᱟᱱᱛᱟᱞ ᱠᱚ ᱪᱟ ᱡᱟᱹᱛᱤ ᱟᱞᱚ ᱠᱚ ᱢᱮᱛᱟ ᱠᱚᱢᱟ, ᱥᱟᱱᱛᱟᱞ ᱢᱮᱱ ᱛᱮᱜᱮ ᱩᱯᱨᱩᱢ ᱠᱚ ᱮᱢᱟ ᱠᱚᱢᱟ᱾ ᱛᱮᱥᱟᱨ ᱨᱮ ᱟᱥᱟᱢ ᱨᱮᱭᱟᱜ ᱥᱠᱩᱞ ᱠᱚᱨᱮ ᱥᱟᱱᱛᱟᱞ ᱢᱟᱪᱮᱫ ᱠᱚ ᱵᱟᱦᱟᱞᱚᱜ ᱢᱟ ᱟᱨ ᱥᱟᱱᱛᱟᱞ ᱛᱮ ᱚᱞᱚᱜ ᱫᱟᱣ ᱠᱚ ᱧᱟᱢ ᱢᱟ᱾ ᱥᱟᱹᱨᱩᱯᱟᱛᱟᱨ ᱠᱷᱚᱱ ᱜᱷᱚᱱᱚ ᱥᱚᱨᱮᱱᱟᱜ ᱨᱤᱯᱳᱨᱴ, ᱥᱟᱱᱛᱟᱞᱤ᱾ হায় হায়! নেতাজি সরকার হায় হায়! We want ST! ST, ST! We want ST! ST, ST! No ST, no rest! No rest, no rest! No ST, no rest! No rest, no rest! No! ᱚᱠᱚᱭᱟᱜ ᱦᱚᱛᱮᱛᱮ ᱦᱩᱭᱱᱟ ᱟᱨᱚ ᱪᱮᱫ ᱠᱟᱨᱚᱱ ᱛᱮ ᱦᱩᱭᱱᱟ? ᱛᱤᱦᱤᱧ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱟᱨ ᱢᱟᱹᱡᱷᱤ ᱢᱚᱱᱰᱚᱞ ᱡᱩᱴᱤᱭᱟ ᱩᱫᱽᱫᱳᱜᱽ ᱛᱮ ᱛᱤᱦᱤᱧ ᱜᱳᱞᱟᱜᱷᱟᱴ ᱡᱤᱞᱟ ᱨᱮᱱᱟᱜ ᱫᱷᱚᱱᱥᱤᱨᱤ ᱥᱟᱵ ᱰᱤᱵᱷᱤᱡᱚᱱ ᱨᱮ ᱫᱷᱚᱱᱥᱤᱨᱤ ᱟᱧᱪᱚᱞᱤᱠ ᱠᱚᱢᱤᱴᱤᱭᱟᱜ ᱜᱚᱲᱚ ᱥᱚᱯᱚᱦᱚᱫ ᱛᱮ ᱛᱤᱦᱤᱧ bike rally, cycle rally ᱦᱩᱭ ᱦᱚᱪᱚ, ᱵᱟᱭᱤᱠ ᱨᱮᱞᱤ, ᱥᱟᱭᱠᱮᱞ ᱨᱮᱞᱤ ᱦᱩᱭᱱᱟ᱾ ᱱᱤᱭᱟᱹ ᱠᱟᱨᱚᱱ ᱛᱮᱜᱮ ᱡᱮ ᱟᱥᱟᱢ ᱜᱚᱵᱷᱢᱮᱱᱴ ᱡᱮᱴᱟ ᱱᱟᱠᱤ ᱥᱟᱱᱛᱟᱞᱟᱜ ᱪᱮᱛᱟᱱ ᱨᱮ, ᱥᱟᱱᱛᱟᱞ ᱠᱮ ᱩᱱᱠᱩᱣᱟᱜ ᱱᱤᱡᱮᱨᱟᱜ ᱩᱯᱨᱩᱢ ᱛᱟᱦᱮᱸ ᱛᱩᱞᱩᱡ ᱩᱱᱠᱩ ᱠᱮ ᱪᱟ ᱡᱚᱱᱚᱜᱳᱥᱴᱤ ᱞᱮᱠᱟ ᱛᱮ ᱩᱱᱠᱩ ᱠᱮ ᱩᱯᱨᱩᱢ ᱮᱢᱚᱜ ᱞᱟᱹᱜᱤᱫ ᱮ ᱢᱤᱫᱴᱮᱱ ᱠᱩᱨᱩᱢᱩᱴᱩᱭ ᱫᱟᱭ᱾ ᱟᱨ ᱚᱱᱟ ᱵᱤᱨᱳᱫᱷ ᱠᱟᱨᱚᱱ ᱛᱮᱜᱮ ᱛᱤᱦᱤᱧ cycle rally, bike rally programme ᱦᱟᱛᱟᱣ ᱦᱩᱭ ᱞᱮᱱᱟ᱾ ᱥᱟᱶ ᱥᱟᱶᱛᱮ ᱚᱠᱟᱴᱟᱜ ᱟᱵᱚᱣᱟᱜ ᱫᱤᱨᱜᱷᱚ ᱫᱤᱱᱤᱭᱟᱜ ᱫᱟᱹᱵᱤ ᱡᱮ ᱟᱥᱟᱢ ᱨᱮᱱ ᱡᱮ ᱠᱚ ᱥᱟᱱᱛᱟᱲ ᱢᱮᱱᱟᱜ ᱠᱚᱣᱟ, ᱟᱥᱟᱢ ᱨᱮᱱ ᱥᱟᱱᱛᱟᱲ ᱠᱮ ᱛᱤᱦᱤᱧ ᱫᱷᱟᱹᱨᱤᱡ ᱢᱟᱱᱮ ᱪᱟ ᱡᱚᱱᱚᱜᱳᱥᱴᱤ ᱞᱮᱠᱟ ᱛᱮᱜᱮ ᱚᱱᱛᱚᱨᱵᱷᱩᱠᱛᱚ ᱠᱟᱛᱮ ᱩᱱᱠᱩ ᱠᱮ ᱚᱠᱟᱴᱟᱜ ᱩᱱᱠᱩᱣᱟᱜ ᱥᱟᱝᱵᱤᱫᱷᱟᱱᱤᱠ ᱚᱫᱷᱤᱠᱟᱨ, ᱥᱟᱝᱵᱤᱫᱷᱟᱱᱤᱠ ᱚᱫᱷᱤᱠᱟᱨ ᱠᱷᱚᱱ ᱩᱱᱠᱩ ᱠᱮ ᱵᱚᱧᱪᱤᱛ ᱠᱟᱛᱮ ᱫᱚᱦᱚ ᱦᱩᱭ ᱠᱟᱱᱟ᱾ ᱚᱱᱟ ᱠᱟᱨᱚᱱ ᱛᱮᱜᱮ ᱛᱤᱦᱤᱧ ᱵᱟᱭᱤᱠ ᱨᱮᱞᱤ ᱟᱨ ᱥᱟᱭᱠᱮᱞ ᱨᱮᱞᱤ ᱨᱮᱱᱟᱜ ᱢᱤᱫᱴᱮᱱ ᱯᱚᱫᱚᱠᱷᱮᱯ ᱦᱟᱛᱟᱣ ᱦᱩᱭᱱᱟ᱾ ᱟᱨ ᱜᱚᱴᱟ ᱟᱥᱟᱢ ᱨᱮᱜᱮ ᱱᱚᱣᱟ ᱠᱟᱨᱡᱚᱥᱩᱪᱤ ᱦᱟᱛᱟᱣ ᱦᱩᱭ ᱠᱟᱱᱟ᱾ ᱟᱨ ᱱᱚᱣᱟ ᱟᱯᱮᱭᱟᱜ ᱱᱚᱣᱟ ᱪᱮᱱᱮᱞ ᱡᱩᱜᱮ ᱫᱤᱜᱮ ᱟᱞᱮ ᱢᱮᱢᱮᱱ ᱠᱷᱚᱡᱚᱜ ᱠᱟᱱᱟᱞᱮ ᱟᱥᱟᱢ ᱜᱚᱵᱷᱢᱮᱱᱴ ᱠᱮ ᱡᱮ ᱚᱛᱤ ᱥᱤᱜᱽᱨᱮ ᱥᱟᱱᱛᱟᱲ ᱡᱚᱱᱚᱜᱳᱥᱴᱤ ᱠᱮ ᱩᱱᱠᱩᱣᱟᱜ ᱱᱤᱡᱮᱨᱟᱜ ᱚᱠᱟᱴᱟᱜ ᱩᱯᱨᱩᱢ, ᱥᱟᱱᱛᱟᱲ ᱞᱮᱠᱟᱛᱮ ᱩᱯᱨᱩᱢ ᱮᱢᱚᱜ ᱞᱟᱹᱜᱤᱫ ᱠᱩᱨᱩᱢᱩᱴᱩᱭ ᱢᱟᱠᱚ ᱟᱨ ᱢᱤᱫᱴᱮᱱ ᱥᱤᱫᱽᱫᱷᱟᱱᱛᱚ ᱠᱚ ᱦᱟᱛᱟᱣ ᱢᱟ᱾ ᱵᱟᱝᱠᱷᱟᱱ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱱᱟᱜᱚᱛᱚ ᱫᱤᱱ ᱨᱮ ᱱᱚᱣᱟ ᱠᱷᱚᱡ ᱦᱚᱸ ᱡᱚᱝᱜᱤ ᱟᱱᱫᱳᱞᱚᱱ ᱜᱚᱲᱟᱣ ᱛᱩᱞᱟᱹᱣᱟᱭ, ᱢᱟᱱᱮ ᱦᱟᱛᱟᱣᱟᱭ ᱢᱮᱱᱛᱮ ᱟᱯᱮᱭᱟᱜ ᱛᱚᱨᱟ ᱜᱮ ᱟᱥᱟᱢ ᱜᱚᱵᱷᱢᱮᱱᱴ ᱠᱮ ᱞᱟᱹᱭ ᱦᱩᱭᱩᱜ ᱠᱟᱱᱟ᱾ ᱟᱨ ᱱᱚᱜᱼᱚᱭ ᱱᱳ ST ᱱᱳ ᱨᱮᱥᱴ ᱢᱮᱱᱛᱮ ᱦᱚᱸ ᱧᱮᱞᱚᱜ ᱠᱟᱱᱟ, ᱱᱚᱜᱼᱚᱭ ST ᱱᱤᱛ ᱫᱷᱟᱹᱨᱤᱡ ᱟᱥᱟᱢ ᱨᱮ ᱵᱟᱵᱚᱱ ᱧᱟᱢ ᱠᱟᱜᱼᱟ, ᱚᱱᱟ ᱵᱟᱠᱷᱨᱟ ᱛᱮ ᱪᱮᱫ ᱮᱢ ᱞᱟᱹᱭ ᱠᱮᱭᱟ? ᱟᱨ ᱱᱚᱣᱟ ᱢᱤᱫᱴᱮᱱ ᱥᱟᱹᱨᱤ ᱠᱟᱛᱷᱟ ᱜᱮ ᱠᱟᱱᱟ, ᱡᱮᱦᱮᱛᱩ ᱠᱮ ᱯᱚᱵᱤᱛᱨᱚ ᱥᱚᱝᱵᱤᱫᱷᱟᱱ ᱨᱮ, ᱵᱷᱟᱨᱚᱛ ᱨᱮᱱᱟᱜ ᱯᱚᱵᱤᱛᱨᱚ ᱥᱚᱝᱵᱤᱫᱷᱟᱱ ᱨᱮ ᱮᱴᱟᱜ ᱮᱴᱟᱜ ᱫᱤᱥᱚᱢ ᱨᱮᱱ ᱥᱟᱱᱛᱟᱲ ᱠᱚᱫᱚ ST ᱞᱮᱠᱟᱛᱮ ᱢᱮᱱᱟᱜ ᱠᱚᱣᱟ, ᱟᱨ ᱟᱥᱟᱢ ᱨᱮᱱ ᱡᱮᱠᱚ ᱥᱟᱱᱛᱟᱲ ᱢᱮᱱᱟᱜ ᱠᱚᱣᱟ, ᱩᱱᱠᱩ ᱫᱚ ᱛᱮᱦᱮᱧ ᱮᱠᱥ TGL ᱞᱮᱠᱟ ᱛᱮᱜᱮ, OBC ᱞᱮᱠᱟᱛᱮ ᱩᱱᱠᱩ ᱠᱮ ᱟᱫᱮᱨ ᱠᱟᱛᱮ ᱱᱚᱰᱮ ᱢᱟᱱᱮ ᱤᱭᱟᱹ ᱦᱩᱭ ᱠᱟᱱᱟ᱾ ᱜᱚᱛᱤᱠᱮ ᱩᱱᱠᱩ ᱚᱠᱟᱴᱟᱜ ᱥᱟᱝᱵᱤᱫᱷᱟᱱᱤᱠ ᱚᱫᱷᱤᱠᱟᱨ, ᱥᱟᱱᱛᱟᱲ ᱠᱚ ᱚᱠᱟᱴᱟᱜ ᱥᱟᱝᱵᱤᱫᱷᱟᱱᱤᱠ ᱚᱫᱷᱤᱠᱟᱨ ᱧᱟᱢ ᱞᱟᱹᱜᱤᱫ, ᱚᱱᱟ ᱥᱟᱝᱵᱤᱫᱷᱟᱱᱤᱠ ᱚᱫᱷᱤᱠᱟᱨ ᱠᱷᱚᱱ ᱛᱮᱦᱮᱧ ᱟᱥᱟᱢ ᱨᱮ ᱵᱚᱧᱪᱤᱛ ᱢᱮᱱᱟᱜ ᱠᱚᱣᱟ᱾ ᱚᱱᱟ ᱠᱟᱨᱚᱱ ᱛᱮᱜᱮ ᱛᱮᱦᱮᱧ ᱚᱛᱤ ᱥᱤᱜᱽᱨᱮ ᱠᱮᱵᱟᱵᱟᱨᱚ ᱢᱮᱢᱳᱨᱮᱱᱰᱟᱢ ᱮᱢ ᱦᱩᱭ ᱠᱟᱱᱟ ᱟᱥᱟᱢ ᱜᱚᱵᱷᱢᱮᱱᱴ ᱠᱮ, ᱡᱮ ᱟᱥᱟᱢ ᱨᱮ ᱛᱟᱦᱮᱱ ᱡᱮᱠᱚ ᱥᱟᱱᱛᱟᱲ ᱢᱮᱱᱟᱜ ᱠᱚᱣᱟ, ᱥᱟᱱᱛᱟᱲ ᱠᱮ ᱩᱱᱠᱩᱣᱟᱜ ᱥᱟᱱᱛᱟᱲ ᱦᱤᱥᱟᱹᱵ ᱛᱮ ᱩᱯᱨᱩᱢ ᱮᱢ ᱥᱟᱶ ᱥᱟᱶᱛᱮ ᱩᱱᱠᱩ ᱠᱮ ᱡᱚᱱᱚᱡᱟᱛᱤᱠᱚᱨᱚᱱ ᱮᱢᱟ ᱠᱚ ᱞᱟᱹᱜᱤᱫ, ᱡᱮᱦᱮᱛᱩ ᱠᱮ ᱟᱥᱟᱢ ᱨᱮᱱᱟᱜ ᱵᱤᱵᱷᱤᱱᱱᱚ ᱥᱴᱮᱴ ᱨᱮ, ᱚᱱᱱᱚ ᱚᱱᱱᱚ ᱨᱟᱡᱽᱡᱚ ᱨᱮ ᱥᱟᱱᱛᱟᱲ ᱠᱚᱫᱚ ᱡᱚᱱᱚᱡᱟᱛᱤᱠᱚᱨᱚᱱ ᱦᱤᱥᱟᱹᱵ ᱛᱮ ᱢᱮᱱᱟᱜ ᱠᱚᱣᱟ᱾ ᱛᱚ ᱢᱤᱫᱴᱮᱱ ᱥᱚᱝᱵᱤᱫᱷᱟᱱ ᱵᱷᱤᱛᱤᱨ ᱨᱮ ᱡᱮᱦᱮᱛᱩ ᱠᱮ ᱮᱴᱟᱜ ᱮᱴᱟᱜ ᱫᱤᱥᱚᱢ ᱨᱮ ST ᱞᱮᱠᱟᱛᱮ ᱢᱮᱱᱟᱜ ᱠᱚᱣᱟ ᱟᱨ ᱟᱥᱟᱢ ᱨᱮᱫᱚ ᱩᱱᱠᱩ ST ᱞᱮᱠᱟᱛᱮ ᱵᱟᱹᱱᱩᱜ ᱠᱚᱣᱟ᱾ ᱛᱚ ᱚᱱᱟ ᱢᱤᱫᱴᱮᱱ ᱫᱩᱨᱵᱷᱟᱜᱽᱭᱚᱡᱚᱱᱚᱠ ᱠᱟᱛᱷᱟ᱾ ᱟᱨ ᱚᱱᱟ ᱠᱟᱨᱚᱱ ᱛᱮᱜᱮ ᱟᱞᱮ ᱛᱮᱦᱮᱧ ᱥᱚᱝᱜᱨᱟᱢ ᱫᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱟᱹᱡᱷᱤ ᱢᱚᱱᱰᱚᱞ, ᱡᱮ ᱟᱥᱟᱢ ᱨᱮ ᱡᱮᱠᱚ ᱥᱟᱱᱛᱟᱲ ᱢᱮᱱᱟᱜ ᱠᱚᱣᱟ, ᱚᱛᱤ ᱥᱤᱜᱽᱨᱮ ᱩᱱᱠᱩ ᱠᱮ ᱡᱚᱱᱚᱡᱟᱛᱤᱠᱚᱨᱚᱱ ᱮᱢᱟ ᱠᱚ ᱞᱟᱹᱜᱤᱫ᱾